ᱥᱟᱹᱨᱤᱜᱮ ᱠᱤ ᱮᱞᱤᱭᱮᱱ ᱢᱮᱱᱟᱜ ᱠᱚᱣᱟ? ᱤᱥᱨᱳ ᱪᱮᱭᱟᱨᱢᱮᱱ ᱰᱚᱠᱴᱚᱨ ᱮᱥ ᱥᱳᱢᱱᱟᱛᱷ ᱮᱞᱤᱭᱮᱱ ᱥᱚᱢᱵᱚᱱᱫᱷᱮ ᱥᱟᱱᱟᱢᱟᱜ ᱮ ᱞᱟᱹᱭ ᱥᱚᱫᱚᱨ ᱠᱮᱜᱼᱟ᱾ ᱪᱚᱞᱚ ᱛᱚᱵᱮ ᱛᱮᱦᱮᱧᱟᱜ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱱᱚᱝᱠᱟᱱᱟᱜ ᱵᱷᱤᱰᱤᱭᱳ ᱥᱮ ᱱᱚᱝᱠᱟᱱᱟᱜ ᱛᱚᱛᱛᱷᱚ ᱵᱟᱲᱟᱭ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱮᱞᱤᱭᱮᱱ ᱱᱤᱭᱮᱛᱮ ᱟᱹᱰᱤ ᱜᱟᱱ ᱠᱟᱹᱦᱱᱤ, ᱥᱤᱱᱮᱢᱟ ᱠᱚᱦᱚᱸ ᱢᱮᱱᱟᱜᱼᱟ᱾ ᱮᱞᱤᱭᱮᱱ ᱱᱤᱭᱮᱛᱮ ᱥᱤᱱᱮᱢᱟ ᱧᱮᱞ ᱵᱮᱥᱤᱨ ᱵᱷᱟᱜᱽ ᱦᱚᱲ ᱜᱮᱵᱚᱱ ᱠᱩᱥᱤᱭᱟᱜᱼᱟ᱾ ᱛᱚᱵᱮ ᱮᱞᱤᱭᱮᱱ ᱱᱤᱭᱮᱛᱮ ᱟᱹᱰᱤ ᱜᱟᱱ ᱜᱩᱨᱩᱛᱛᱚᱯᱩᱨᱱᱚ ᱠᱟᱛᱷᱟᱭ ᱢᱮᱱ ᱠᱮᱜᱼᱟ ᱤᱥᱨᱳ ᱪᱮᱭᱟᱨᱢᱮᱱ ᱰᱚᱠᱴᱚᱨ ᱮᱥ ᱥᱳᱢᱱᱟᱛᱷ᱾ ᱢᱤᱫ ᱯᱚᱰᱠᱟᱥᱴ ᱪᱮᱱᱮᱞ ᱨᱮ ᱮᱥ ᱥᱳᱢᱱᱟᱛᱷ ᱮ ᱢᱮᱱ ᱟᱠᱟᱫᱟᱭ, ᱮᱞᱤᱭᱮᱱ ᱠᱚᱣᱟᱜ ᱛᱟᱦᱮᱸ ᱨᱮᱱᱟᱜ ᱥᱚᱢᱵᱷᱚᱵᱚᱱᱟ ᱢᱮᱱᱟᱜᱼᱟ ᱟᱨ ᱩᱱᱠᱩ ᱫᱚ ᱦᱚᱭᱛᱚ ᱟᱵᱚᱣᱟᱜ ᱵᱤᱥᱥᱚ ᱵᱨᱚᱦᱢᱟᱱᱰᱚ ᱨᱮᱦᱚᱸ ᱠᱚ ᱛᱟᱦᱮᱸ ᱫᱟᱲᱮᱭᱟᱜᱼᱟ᱾ ᱩᱱᱠᱩ ᱫᱚ ᱟᱵᱚ ᱠᱷᱚᱱ 200 ᱵᱚᱪᱷᱚᱨ ᱛᱟᱭᱚᱢ ᱨᱮ ᱢᱮᱱᱟᱜ ᱠᱚᱣᱟ, ᱟᱨ ᱵᱟᱝᱠᱷᱟᱱ ᱦᱩᱭ ᱫᱟᱲᱮᱭᱟᱜᱼᱟ ᱩᱱᱠᱩ ᱟᱵᱚ ᱠᱷᱚᱱ ᱥᱮ ᱟᱵᱚᱣᱟᱜ ᱫᱷᱟᱹᱨᱛᱤ ᱠᱷᱚᱱ ᱩᱱᱱᱚᱛᱤ ᱛᱮ 1000 ᱵᱚᱪᱷᱚᱨ ᱢᱟᱲᱟᱝ ᱨᱮ ᱢᱮᱱᱟᱜ ᱠᱚᱣᱟ, ᱟᱨ ᱩᱱᱠᱩᱣᱟᱜ ᱴᱮᱠᱱᱳᱞᱚᱡᱤ ᱠᱚᱦᱚᱸ ᱟᱵᱚᱣᱟᱜ ᱫᱷᱟᱹᱨᱛᱤ ᱠᱷᱚᱱ ᱫᱚ ᱟᱹᱰᱤ ᱜᱟᱱ ᱜᱮ ᱢᱟᱲᱟᱝᱟ᱾ ᱮᱥ ᱥᱳᱢᱱᱟᱛᱷ ᱱᱚᱣᱟ ᱦᱚᱸᱭ ᱢᱮᱱ ᱟᱠᱟᱫᱟ, ᱮᱞᱤᱭᱮᱱᱟᱜ ᱚᱥᱛᱤᱛᱛᱚ ᱢᱮᱱᱟᱜᱼᱟ ᱟᱨ ᱩᱱᱠᱩᱣᱟᱜ ᱩᱱᱱᱚᱛᱤ ᱫᱚ ᱟᱵᱚ ᱠᱷᱚᱱ ᱦᱚᱸ ᱦᱚᱭᱛᱚ ᱵᱮᱥᱤ ᱜᱮᱭᱟ᱾ ᱮᱞᱤᱭᱮᱱ ᱠᱚᱣᱟᱜ ᱴᱮᱠᱱᱳᱞᱚᱡᱤ ᱫᱚ ᱟᱵᱚ ᱫᱚ ᱟᱹᱰᱤ ᱜᱮᱵᱚᱱ ᱱᱟᱣᱟ ᱜᱮᱭᱟ, ᱛᱚᱵᱮ ᱛᱤᱥ ᱦᱚᱸ ᱩᱱᱠᱩ ᱥᱟᱞᱟᱜ ᱫᱚ ᱟᱵᱚᱣᱟᱜ ᱧᱟᱯᱟᱢ ᱟᱞᱚ ᱦᱩᱭᱩᱜ ᱢᱟ᱾ ᱩᱱᱠᱩ ᱫᱚ ᱦᱚᱭᱛᱚ ᱟᱵᱚᱣᱟᱜ ᱫᱷᱟᱹᱨᱛᱤ ᱥᱩᱨ ᱨᱮ, ᱵᱟᱝᱠᱷᱟᱱ ᱟᱵᱚᱣᱟᱜ ᱫᱷᱟᱹᱨᱛᱤ ᱠᱷᱚᱱ ᱠᱳᱴᱤ ᱠᱳᱴᱤ ᱥᱟᱺᱜᱤᱧ ᱨᱮ ᱩᱱᱠᱩᱣᱟᱜ ᱫᱷᱟᱹᱨᱛᱤ ᱢᱮᱱᱟᱜᱼᱟ, ᱟᱨ ᱩᱱᱠᱩ ᱫᱚ ᱵᱷᱤᱱ ᱜᱨᱚᱦᱤ ᱥᱮ ᱮᱞᱤᱭᱮᱱ ᱵᱚᱱ ᱢᱮᱛᱟ ᱠᱚ ᱠᱟᱱᱟ᱾ ᱮᱞᱤᱭᱮᱱ ᱠᱚᱣᱟᱜ ᱩᱱᱟᱹᱜ ᱜᱮ ᱠᱷᱚᱢᱚᱛᱟ ᱛᱟᱦᱮᱸ ᱫᱟᱲᱮᱭᱟᱜᱼᱟ, ᱟᱵᱚᱣᱟᱜ ᱱᱚᱣᱟ ᱫᱷᱟᱹᱨᱛᱤ ᱨᱮᱱ ᱢᱟᱹᱱᱢᱤ ᱠᱚᱫᱚ ᱦᱚᱭᱛᱚ ᱛᱮᱡᱩ ᱞᱮᱠᱟ ᱠᱚ ᱢᱚᱱᱮ ᱵᱚᱱᱟ᱾ ᱮᱞᱤᱭᱮᱱ ᱠᱚᱣᱟᱜ ᱴᱮᱠᱱᱳᱞᱚᱡᱤ ᱠᱷᱚᱱ ᱫᱚ ᱟᱵᱚ ᱫᱚ ᱟᱹᱰᱤ ᱛᱮᱫ ᱜᱮᱵᱚᱱ ᱜᱤᱫᱽᱨᱟᱹ ᱜᱮᱭᱟ᱾ ᱟᱵᱚᱣᱟᱜ ᱱᱚᱣᱟ ᱫᱷᱟᱹᱨᱛᱤ ᱨᱮᱱᱟᱜ ᱩᱱᱱᱚᱛᱤ ᱠᱷᱚᱱ ᱫᱚ ᱮᱞᱤᱭᱮᱱ ᱠᱚᱣᱟᱜ ᱩᱱᱱᱚᱛᱤ ᱫᱚ ᱠᱚᱭᱮᱠ ᱥᱚ ᱵᱚᱪᱷᱚᱨ ᱢᱟᱲᱟᱝ ᱜᱮᱭᱟ᱾